ᱡᱚᱦᱟᱨ ᱜᱮ ᱵᱚᱭᱦᱟ ᱠᱚ, ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱛᱮᱦᱮᱧ ᱟᱨᱦᱚᱸ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ ᱟᱯᱮ ᱥᱟᱱᱟᱢ ᱠᱚ ᱥᱟᱢᱟᱝ ᱨᱮ᱾ ᱛᱚ ᱫᱮᱞᱟ ᱯᱷᱟᱴᱟᱯᱷᱟᱴ ᱵᱷᱤᱰᱤᱭᱳ ᱵᱚᱱ ᱥᱴᱟᱨᱴ ᱞᱮᱜᱮ᱾ ᱵᱷᱤᱰᱤᱭᱳ ᱫᱚ ᱱᱚᱣᱟ ᱜᱮ ᱡᱮ ᱟᱯᱮ ᱥᱟᱱᱟᱢ ᱛᱤᱱᱟᱹᱜ ᱤᱭᱩᱴᱤᱭᱩᱵᱽ ᱯᱮ ᱪᱟᱞᱟᱣᱮᱫ ᱛᱟᱵᱚᱱᱟ, ᱡᱚᱛᱚ ᱦᱚᱲ ᱯᱮ ᱧᱮᱞ ᱠᱟᱜ ᱠᱚᱣᱟ, ᱡᱚᱛᱚ ᱤᱭᱩᱴᱤᱭᱩᱵᱟᱨ ᱠᱚ ᱪᱮᱫ ᱠᱚ ᱞᱟᱹᱭᱟ, ᱵᱷᱤᱰᱤᱭᱳ ᱞᱟᱭᱤᱠ ᱠᱟᱹᱛᱤᱧ ᱢᱮ, ᱠᱚᱢᱮᱱᱴ ᱠᱟᱹᱛᱤᱧ ᱯᱮ, ᱥᱮᱭᱟᱨ ᱠᱟᱹᱛᱤᱧ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ, ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱦᱚᱸ ᱟᱞᱚᱯᱮ ᱦᱤᱲᱤᱧᱟ᱾ ᱱᱚᱣᱟ ᱠᱚ ᱠᱟᱛᱷᱟ ᱠᱚ ᱨᱚᱲᱟ᱾ ᱟᱫᱚ ᱪᱮᱫᱟᱜ ᱠᱚ ᱨᱚᱲ ᱮᱫᱟ, ᱚᱱᱟ ᱜᱮ ᱛᱮᱦᱮᱧ ᱩᱥᱟᱹᱨᱟ ᱩᱥᱟᱹᱨᱟᱧ ᱵᱩᱡᱷᱟᱹᱣ ᱟᱯᱮᱭᱟ ᱟᱨ ᱮᱠᱫᱚᱢ ᱟᱥᱟᱱ ᱠᱟᱛᱷᱟ ᱛᱮᱧ ᱵᱩᱡᱷᱟᱹᱣ ᱟᱯᱮᱭᱟ ᱟᱨ ᱥᱟᱱᱟᱢ ᱠᱚ ᱵᱩᱡᱷᱟᱹᱣ ᱨᱮᱭᱟᱜ ᱯᱮ ᱠᱩᱨᱩᱢᱩᱴᱩᱭ ᱛᱟᱵᱚᱱᱟ᱾ ᱛᱚᱵᱮ ᱮᱦᱚᱵ ᱞᱟᱹᱜᱤᱫ ᱵᱚᱱ ᱵᱷᱤᱰᱤᱭᱳ ᱞᱟᱭᱤᱠ ᱠᱟᱹᱛᱤᱧ ᱢᱮ᱾ ᱛᱚ ᱤᱭᱩᱴᱤᱭᱩᱵᱟᱨ ᱠᱚ ᱪᱮᱫᱟᱜ ᱠᱚ ᱢᱮᱱᱫᱟ ᱵᱷᱤᱰᱤᱭᱳ ᱞᱟᱭᱤᱠ ᱠᱟᱹᱛᱤᱧ ᱢᱮ? ᱛᱚ ᱟᱥᱟᱱ ᱠᱟᱛᱷᱟ ᱠᱟᱱᱟ, ᱵᱩᱡᱷᱟᱹᱣ ᱯᱮ᱾ ᱤᱭᱩᱴᱤᱭᱩᱵᱽ ᱢᱤᱫᱴᱮᱱ ᱮᱯᱞᱤᱠᱮᱥᱚᱱ ᱠᱟᱱᱟ᱾ ᱤᱭᱩᱴᱤᱭᱩᱵᱽ ᱫᱚ ᱵᱟᱭ ᱵᱟᱰᱟᱭᱟ ᱡᱮ ᱪᱮᱱᱮᱞ ᱤᱱᱟᱹᱜ ᱦᱚᱲ ᱠᱚ ᱵᱮᱱᱟᱣ ᱠᱟᱫᱟ, ᱛᱚ ᱚᱠᱚᱭᱟᱜ ᱵᱷᱤᱰᱤᱭᱳ ᱛᱤᱱᱟᱹᱜ ᱢᱚᱡᱟ᱾ ᱛᱚ ᱚᱱᱟ ᱞᱟᱹᱜᱤᱫ ᱩᱱᱤ ᱪᱮᱫ ᱚᱯᱥᱮᱱᱥ ᱮ ᱫᱚᱦᱚ ᱠᱟᱫᱟ? ᱞᱟᱭᱤᱠ ᱟᱨ ᱰᱤᱥᱞᱟᱭᱤᱠ᱾ ᱡᱩᱫᱤ ᱟᱢ ᱵᱷᱤᱰᱤᱭᱳ ᱡᱟᱦᱟᱸᱭ ᱤᱭᱩᱴᱤᱭᱩᱵᱟᱨᱟᱜ ᱵᱷᱤᱰᱤᱭᱳ ᱡᱟᱫᱟᱢ ᱞᱟᱭᱤᱠ ᱮᱢ ᱠᱷᱟᱡ, ᱛᱚ ᱤᱭᱩᱴᱤᱭᱩᱵᱽ ᱫᱚ ᱪᱮᱫ ᱮ ᱵᱩᱡᱷᱟᱹᱣᱟ? ᱱᱚᱣᱟ ᱵᱷᱤᱰᱤᱭᱳ ᱨᱮ ᱡᱟᱦᱟᱱᱟᱜ ᱫᱟᱢ ᱢᱮᱱᱟᱜᱼᱟ ᱟᱨ ᱚᱱᱟ ᱛᱮᱜᱮ ᱡᱟᱫᱟ ᱠᱚ ᱞᱟᱭᱤᱠ ᱫᱟ, ᱛᱚ ᱚᱱᱟ ᱵᱷᱤᱰᱤᱭᱳ ᱫᱚ ᱰᱷᱮᱨ ᱦᱚᱲ ᱴᱷᱮᱱ ᱟᱨᱦᱚᱸ ᱥᱮᱴᱮᱨ ᱨᱮᱭᱟᱜ ᱮ ᱠᱩᱨᱩᱢᱩᱴᱩᱭᱟ, ᱭᱟᱱᱤ ᱚᱱᱟ ᱵᱷᱤᱰᱤᱭᱳᱭ ᱯᱨᱚᱢᱳᱴᱟ᱾ ᱟᱨ ᱡᱩᱫᱤᱢ ᱰᱤᱥᱞᱟᱭᱤᱠ ᱠᱷᱟᱡ, ᱛᱚ ᱵᱷᱤᱰᱤᱭᱳ ᱨᱮ ᱱᱚᱣᱟ ᱜᱮ ᱵᱩᱡᱷᱟᱹᱣᱟ ᱤᱭᱩᱴᱤᱭᱩᱵᱽ ᱡᱮ ᱱᱩᱭ ᱤᱭᱩᱴᱤᱭᱩᱵᱟᱨᱟᱜ ᱚᱠᱟ ᱵᱷᱤᱰᱤᱭᱳ ᱠᱟᱱᱟ, ᱚᱱᱟ ᱨᱮᱫᱚ ᱡᱟᱦᱟᱱᱟᱜ ᱠᱷᱟᱥ ᱡᱤᱱᱤᱥ ᱵᱟᱹᱱᱩᱜᱼᱟ, ᱚᱱᱟ ᱤᱭᱟᱹ ᱛᱮᱜᱮ ᱱᱚᱣᱟ ᱠᱚ ᱰᱤᱥᱞᱟᱭᱤᱠ ᱫᱟ, ᱥᱮ ᱢᱚᱡᱽ ᱟᱜ ᱵᱟᱹᱱᱩᱜᱼᱟ ᱚᱱᱟ ᱨᱮ ᱠᱚᱱᱴᱮᱱᱴ, ᱚᱱᱟ ᱤᱭᱟᱹ ᱛᱮᱠᱚ ᱰᱤᱥᱞᱟᱭᱤᱠ ᱫᱟ᱾ ᱛᱚ ᱚᱱᱟ ᱫᱚ ᱡᱟᱫᱟ ᱦᱚᱲ ᱴᱷᱮᱱ ᱯᱨᱚᱢᱳᱴ ᱨᱮᱭᱟᱜ ᱵᱟᱭ ᱠᱩᱨᱩᱢᱩᱴᱩᱭᱟ ᱟᱨ ᱚᱱᱟ ᱵᱷᱤᱰᱤᱭᱳ ᱫᱚ ᱪᱤᱠᱟᱹᱭᱟ? ᱵᱟᱭ ᱯᱨᱚᱢᱳᱴᱟ᱾ ᱛᱚ ᱚᱱᱟ ᱨᱮ ᱪᱮᱫ ᱦᱩᱭᱩᱜ ᱠᱟᱱᱟ? ᱤᱭᱩᱴᱤᱭᱩᱵᱟᱨ ᱫᱚ ᱛᱷᱚᱲᱟ ᱜᱟᱱ ᱢᱩᱥᱠᱤᱞᱟᱜ ᱫᱚ ᱦᱩᱭᱩᱜ ᱠᱟᱱ ᱜᱮᱭᱟ ᱡᱮ ᱵᱷᱤᱰᱤᱭᱳ ᱰᱤᱥᱞᱟᱭᱤᱠ ᱮᱱᱟ ᱟᱹᱰᱤ ᱡᱟᱫᱟ, ᱚᱱᱟ ᱤᱭᱟᱹᱛᱮ ᱩᱱᱤ ᱵᱟᱭ ᱯᱨᱚᱢᱳᱴ ᱞᱮᱫᱟ, ᱛᱚ ᱣᱟᱪ ᱴᱟᱭᱤᱢ ᱟᱹᱰᱤ ᱠᱚᱢ ᱦᱤᱡᱩᱜᱼᱟ᱾ ᱤᱱᱟᱹ ᱠᱟᱛᱮ ᱠᱚ ᱞᱟᱹᱭᱟ ᱵᱷᱤᱰᱤᱭᱳ ᱨᱮ ᱠᱚᱢᱮᱱᱴ ᱛᱟᱵᱚᱱ ᱯᱮ᱾ ᱠᱚᱢᱮᱱᱴ ᱞᱮᱠᱷᱟᱡ ᱪᱮᱫ ᱦᱩᱭᱩᱜᱼᱟ? ᱤᱭᱩᱴᱤᱭᱩᱵᱽ ᱫᱚ ᱱᱚᱣᱟ ᱦᱚᱸ ᱵᱟᱭ ᱵᱟᱰᱟᱭᱟ ᱡᱮ ᱵᱷᱤᱰᱤᱭᱳ ᱚᱠᱟᱴᱟᱜ ᱢᱚᱡᱟ ᱟᱨ ᱵᱷᱤᱰᱤᱭᱳ ᱫᱚ ᱪᱮᱫ ᱞᱮᱠᱟᱱᱟ᱾ ᱛᱚ ᱚᱱᱟ ᱵᱟᱰᱟᱭ ᱞᱟᱹᱜᱤᱫ ᱩᱱᱤ ᱫᱚ ᱠᱚᱢᱮᱱᱴ ᱥᱮᱠᱥᱚᱱ ᱮ ᱫᱚᱦᱚ ᱠᱟᱫᱟ᱾ ᱛᱚ ᱠᱚᱢᱮᱱᱴ ᱞᱮᱠᱷᱟᱱ ᱡᱟᱫᱟ ᱥᱮ ᱡᱟᱫᱟ ᱠᱚᱢᱮᱱᱴ ᱦᱩᱭᱩᱜ ᱠᱷᱟᱡ ᱵᱷᱤᱰᱤᱭᱳ ᱨᱮ, ᱛᱚ ᱤᱭᱩᱴᱤᱭᱩᱵᱽ ᱫᱚ ᱱᱚᱣᱟᱭ ᱵᱟᱰᱟᱭᱟ ᱡᱮ ᱤᱭᱩᱴᱤᱭᱩᱵᱟᱨ ᱴᱷᱮᱱ ᱪᱮᱫ ᱪᱚ ᱚᱱᱠᱟᱱᱟᱜ ᱢᱚᱡᱟᱜ ᱢᱮᱱᱟᱜ ᱜᱮᱭᱟ ᱱᱚᱣᱟ ᱵᱷᱤᱰᱤᱭᱳ ᱨᱮ, ᱡᱮ ᱦᱚᱲ ᱡᱟᱫᱟ ᱠᱚ ᱠᱚᱢᱮᱱᱴ ᱮᱫᱟ᱾ ᱟᱨ ᱟᱯᱮ, ᱤᱧ ᱞᱟᱹᱭ ᱟᱯᱮᱭᱟ, ᱟᱯᱮ ᱫᱚ ᱠᱚᱢᱮᱱᱴ ᱞᱮᱠᱷᱟᱡ ᱪᱮᱫ ᱯᱮ ᱧᱟᱢᱟ? ᱪᱮᱫ ᱦᱚᱸ ᱵᱟᱝ ᱧᱟᱢᱚᱜᱼᱟ᱾ ᱧᱟᱢᱚᱜᱼᱟ ᱢᱚᱴᱷᱮ ᱟᱢ ᱡᱩᱫᱤ ᱡᱟᱦᱟᱸᱭ ᱤᱭᱩᱴᱤᱭᱩᱵᱟᱨ ᱴᱷᱮᱡ ᱠᱷᱚᱡ ᱡᱟᱦᱟᱱᱟᱜ ᱵᱟᱰᱟᱭᱮᱢ ᱢᱮᱱᱮᱫ ᱠᱟᱱ ᱠᱷᱟᱡ, ᱡᱟᱦᱟᱸᱴᱟᱜ ᱵᱷᱤᱰᱤᱭᱳ ᱦᱚᱛᱮ ᱛᱮ ᱟᱢ ᱵᱟᱰᱟᱭᱮᱢ ᱢᱮᱱᱮᱫ ᱠᱟᱱ ᱠᱷᱟᱡ, ᱟᱨ ᱩᱱᱤ ᱤᱭᱩᱴᱤᱭᱩᱵᱟᱨ ᱴᱷᱮᱡ ᱟᱢ ᱡᱩᱫᱤ ᱧᱟᱯᱟᱢ ᱮᱢ ᱢᱮᱱᱮᱫ ᱠᱟᱱ ᱠᱷᱟᱡ, ᱛᱚ ᱰᱟᱭᱨᱮᱠᱴ ᱫᱚ ᱚᱠᱟᱨᱮᱢ ᱧᱟᱯᱟᱢᱟ? ᱚᱠᱟᱨᱮᱱ ᱠᱟᱱᱟᱭ ᱵᱟᱝ ᱠᱟᱱᱟᱭ, ᱛᱤᱱᱟᱹᱜ ᱡᱷᱟᱹᱞ ᱨᱮ ᱢᱮᱱᱟᱭᱟ, ᱚᱠᱟ ᱠᱷᱚᱡ ᱵᱷᱤᱰᱤᱭᱳ ᱵᱮᱱᱟᱣ ᱠᱟᱛᱮ ᱨᱤᱞᱤᱡᱽ ᱫᱟ, ᱛᱚ ᱚᱱᱟ ᱢᱟ ᱵᱟᱢ ᱵᱟᱲᱟᱭᱟ᱾ ᱛᱚ ᱤᱭᱩᱴᱤᱭᱩᱵᱽ ᱨᱮ ᱪᱮᱫ ᱮᱢ ᱪᱤᱠᱟᱹᱭᱟ? ᱞᱟᱛᱟᱨ ᱨᱮ ᱪᱟᱞᱟᱣ ᱠᱟᱛᱮᱢ ᱠᱚᱢᱮᱱᱴ ᱟᱭᱟ ᱟᱨ ᱠᱚᱢᱮᱱᱴ ᱠᱟᱛᱮ ᱱᱚᱣᱟ ᱜᱮᱢ ᱞᱟᱹᱭ ᱟᱭᱟ ᱡᱮ ᱟᱢ ᱴᱷᱮᱡ ᱠᱷᱚᱡ ᱱᱚᱣᱟ ᱵᱟᱰᱟᱭᱤᱧ ᱢᱮᱱᱫᱟ, ᱪᱮᱫ ᱱᱚᱣᱟ ᱱᱚᱝᱠᱟ ᱜᱮᱭᱟ ᱥᱮ ᱵᱟᱝ? ᱟᱢᱟᱜ ᱵᱷᱤᱰᱤᱭᱳ ᱨᱮ ᱱᱚᱝᱠᱟᱧ ᱧᱮᱞ ᱟᱠᱟᱫᱼᱟ ᱡᱮ ᱱᱚᱣᱟ ᱥᱟᱹᱨᱤ ᱠᱟᱛᱷᱟ ᱠᱟᱱᱟ ᱥᱮ ᱵᱟᱝ, ᱥᱮ ᱟᱨ ᱵᱟᱹᱲᱛᱤ ᱱᱚᱣᱟ ᱨᱮ ᱪᱮᱫ ᱠᱟᱱᱟ, ᱚᱱᱟ ᱞᱟᱹᱭᱟᱹᱧ ᱢᱮ᱾ ᱛᱚ ᱚᱱᱟ ᱠᱚᱢᱮᱱᱴ ᱛᱟᱵᱚᱱ ᱯᱮ᱾ ᱛᱚ ᱩᱱᱤ ᱤᱭᱩᱴᱤᱭᱩᱵᱟᱨ ᱪᱮᱫ ᱪᱤᱠᱟᱹᱭᱟ? ᱟᱡ ᱴᱷᱮᱡ ᱧᱟᱢ ᱞᱮᱠᱷᱟᱡ ᱚᱱᱟ ᱠᱚᱢᱮᱱᱴ, ᱟᱨᱮ ᱧᱟᱢ ᱜᱮᱭᱟ, ᱟᱢ ᱠᱚᱢᱮᱱᱴ ᱠᱷᱟᱡ ᱦᱟᱭᱞᱟᱭᱤᱴ ᱠᱟᱛᱮ ᱦᱚᱸᱢ ᱠᱚᱢᱮᱱᱴ ᱫᱟᱲᱮᱭᱟᱜᱼᱟ᱾ ᱛᱚ ᱩᱱᱤ ᱟᱢᱟᱜ ᱠᱚᱢᱮᱱᱴ ᱮ ᱧᱟᱢᱟ ᱟᱨ ᱪᱮᱫ ᱮ ᱪᱤᱠᱟᱹᱭᱟ, ᱩᱱᱤ ᱫᱚ ᱟᱢ ᱡᱚᱵᱟᱵ ᱮᱢᱟᱢ ᱨᱮᱭᱟᱜ ᱠᱩᱨᱩᱢᱩᱴᱩᱭᱟ ᱟᱨ ᱡᱚᱵᱟᱵ ᱮᱢᱟᱢ ᱜᱮᱭᱟ᱾ ᱤᱧ ᱦᱚᱸ ᱡᱮᱭᱥᱮ ᱠᱚᱢᱮᱱᱴ ᱤᱧ ᱠᱟᱱᱟ ᱡᱟᱦᱟᱸᱭ, ᱛᱚ ᱤᱧ ᱡᱚᱵᱟᱵ ᱤᱧ ᱮᱢᱟ ᱠᱚ ᱠᱟᱱ ᱜᱮᱭᱟ 24 ᱟᱣᱟᱨ ᱣᱤᱫᱤᱱ, ᱵᱚᱞᱮ 24 ᱟᱣᱟᱨ ᱵᱷᱤᱛᱨᱤ ᱨᱮᱜᱮ ᱤᱧ ᱚᱱᱟ ᱡᱚᱵᱟᱵ ᱤᱧ ᱮᱢᱟ ᱠᱚᱣᱟ᱾ ᱡᱮᱭᱥᱮ ᱠᱤ ᱤᱧᱤᱧ ᱧᱮᱞᱟ ᱠᱚᱢᱮᱱᱴ ᱦᱮᱡ ᱠᱟᱱᱟ, ᱛᱚ ᱤᱧ ᱦᱚᱸ ᱡᱚᱵᱟᱵ ᱤᱧ ᱮᱢᱟ ᱠᱚᱣᱟ᱾ ᱛᱚ ᱱᱤᱭᱟᱹ ᱠᱟᱱᱟ ᱠᱚᱢᱮᱱᱴ ᱨᱮᱭᱟᱜ ᱯᱷᱟᱭᱫᱟ᱾ ᱤᱱᱟᱹ ᱠᱟᱛᱮ ᱥᱮᱭᱟᱨ ᱠᱚ ᱨᱚᱲᱟ᱾ ᱥᱮᱭᱟᱨ ᱫᱚ ᱚᱱᱟ ᱤᱭᱟᱹ ᱛᱮᱠᱚ ᱨᱚᱲᱟ ᱡᱮ ᱟᱢ ᱡᱟᱦᱟᱸᱭ ᱤᱭᱩᱴᱤᱭᱩᱵᱟᱨᱟᱜ ᱵᱷᱤᱰᱤᱭᱳᱢ ᱥᱮᱭᱟᱨ ᱞᱮᱠᱷᱟᱡ, ᱛᱚ ᱚᱱᱟ ᱫᱚ ᱟᱢᱨᱮᱱ ᱜᱟᱛᱮ ᱠᱚᱴᱷᱮᱱ ᱪᱟᱞᱟᱣᱱᱟ᱾ ᱟᱨ ᱛᱤᱱ ᱨᱮᱢ ᱥᱮᱭᱟᱨᱟ? ᱛᱤᱱ ᱨᱮᱫᱚ ᱵᱷᱤᱰᱤᱭᱳ ᱢᱚᱡᱽ ᱮᱢ ᱧᱮᱞ ᱠᱮᱫᱟ, ᱩᱱ ᱨᱮᱢ ᱥᱮᱭᱟᱨᱟ, ᱥᱮ ᱵᱷᱤᱰᱤᱭᱳ ᱨᱮ ᱡᱟᱦᱟᱱᱟᱜ ᱪᱮᱫ ᱡᱚᱝᱟᱜ ᱞᱮᱠᱟᱱ ᱠᱟᱛᱷᱟ ᱢᱮᱱᱟᱜᱼᱟ, ᱩᱱ ᱨᱮᱢ ᱥᱮᱭᱟᱨᱟ᱾ ᱛᱚ ᱥᱮᱭᱟᱨ ᱞᱮᱠᱷᱟᱡ ᱪᱤᱠᱟᱹᱜᱼᱟ? ᱣᱟᱪ ᱴᱟᱭᱤᱢ ᱟᱨᱦᱚᱸ ᱡᱟᱫᱟ ᱦᱤᱡᱩᱜᱼᱟ᱾ ᱛᱚ ᱩᱱᱤ ᱤᱭᱩᱴᱤᱭᱩᱵᱟᱨ ᱚᱠᱚᱭ ᱫᱚ ᱪᱮᱱᱮᱞ ᱮ ᱪᱟᱞᱟᱣ ᱮᱫᱟ, ᱩᱱᱤᱭᱟᱜ ᱪᱮᱱᱮᱞ ᱨᱮ ᱣᱟᱪ ᱴᱟᱭᱤᱢ ᱟᱨᱦᱚᱸ ᱰᱷᱮᱨᱚᱜᱼᱟ᱾ ᱤᱱᱟᱹ ᱠᱟᱛᱮ ᱪᱮᱫ ᱪᱤᱠᱟᱹᱜ ᱠᱟᱱᱟ? ᱢᱮᱱᱟᱠᱚ ᱪᱮᱱᱮᱞ ᱥᱟᱵᱥᱠᱨᱟᱭᱤᱵ ᱠᱟᱹᱛᱤᱧ ᱢᱮ᱾ ᱥᱟᱵᱥᱠᱨᱟᱭᱤᱵ ᱞᱮᱠᱷᱟᱡ ᱪᱮᱫ ᱦᱩᱭᱩᱜᱼᱟ? ᱟᱨ ᱛᱤᱱ ᱡᱚᱠᱷᱮᱡ ᱯᱮ ᱥᱟᱵᱥᱠᱨᱟᱭᱤᱵᱟ? ᱥᱟᱵᱥᱠᱨᱟᱭᱤᱵ ᱫᱚ ᱩᱱ ᱡᱚᱠᱷᱮᱡ ᱥᱟᱵᱥᱠᱨᱟᱭᱤᱵ ᱯᱮ ᱡᱮ ᱡᱟᱦᱟᱸᱭ ᱤᱭᱩᱴᱤᱭᱩᱵᱟᱨ ᱴᱷᱮᱡ ᱠᱷᱚᱡ ᱜᱮ ᱟᱢ ᱡᱟᱦᱟᱱᱟᱜ ᱢᱚᱡᱽ ᱥᱤᱠᱷᱟᱹᱣᱱᱟᱢ ᱧᱟᱢ ᱠᱟᱫᱟ ᱥᱮ ᱢᱚᱡᱽ ᱠᱟᱛᱷᱟᱭ ᱞᱟᱹᱭᱫᱟ, ᱩᱱᱤ ᱵᱷᱟᱜᱮ ᱠᱟᱛᱷᱟᱭ ᱧᱟᱢ ᱮᱫᱟ, ᱩᱱᱤ ᱪᱮᱱᱮᱞ ᱜᱮ ᱥᱟᱵᱥᱠᱨᱟᱭᱤᱵ ᱛᱟᱭ ᱢᱮ᱾ ᱟᱹᱣᱲᱤ ᱥᱟᱹᱣᱲᱤ ᱪᱮᱱᱮᱞ ᱪᱤᱠᱟᱹ ᱞᱟᱹᱜᱤᱫ ᱮᱢ ᱥᱟᱵᱥᱠᱨᱟᱭᱤᱵᱟ? ᱤᱱᱟᱹ ᱠᱟᱛᱮ ᱠᱟᱛᱷᱟ ᱛᱟᱦᱮᱸᱭᱮᱱᱟ ᱡᱮ ᱵᱮᱞ ᱟᱭᱠᱚᱱ ᱫᱟᱵᱟᱣ ᱠᱟᱱᱟ᱾ ᱵᱮᱞ ᱟᱭᱠᱚᱱ ᱫᱚ ᱤᱧ ᱦᱚᱧ ᱢᱮᱱᱟ ᱫᱟᱵᱟᱣ ᱛᱟᱵᱚᱱ ᱯᱮ᱾ ᱡᱟᱦᱟᱸᱭ ᱜᱮᱯᱮ ᱥᱟᱵᱥᱠᱨᱟᱭᱤᱵᱟ ᱪᱮᱱᱮᱞ, ᱛᱚ ᱵᱮᱞ ᱟᱭᱠᱚᱱ ᱫᱟᱵᱟᱣ ᱫᱚ ᱟᱞᱚᱯᱮ ᱦᱤᱲᱤᱧ ᱛᱟᱵᱚᱱᱟ᱾ ᱵᱮᱞ ᱟᱭᱠᱚᱱ ᱫᱚ ᱪᱮᱫ ᱪᱤᱠᱟᱹᱜ ᱠᱟᱱᱟ? ᱚᱱᱟ ᱱᱳᱴᱤᱯᱷᱤᱠᱮᱥᱚᱱ ᱵᱮᱞ ᱠᱟᱱᱟ᱾ ᱛᱚ ᱚᱱᱟᱢ ᱫᱟᱵᱟᱣ ᱞᱮᱠᱷᱟᱡ ᱚᱠᱟᱴᱟᱜ ᱪᱮᱱᱮᱞ ᱮᱢ ᱥᱟᱵᱥᱠᱨᱟᱭᱤᱵ ᱠᱟᱫᱟ ᱟᱨ ᱵᱮᱞ ᱟᱭᱠᱚᱱ ᱮᱢ ᱫᱟᱵᱟᱣ ᱠᱟᱫᱟ, ᱚᱱᱟ ᱪᱮᱱᱮᱞ ᱨᱮ ᱡᱟᱦᱟᱸᱴᱟᱜ ᱜᱮ ᱞᱮᱴᱮᱥᱴ ᱵᱷᱤᱰᱤᱭᱳ ᱠᱚ ᱟᱯᱞᱳᱰᱟ, ᱚᱱᱟ ᱵᱷᱤᱰᱤᱭᱳ ᱫᱚ ᱟᱢ ᱥᱟᱢᱟᱝ ᱨᱮ ᱛᱩᱨᱟᱹᱛ ᱜᱮ ᱱᱳᱴᱤᱯᱷᱤᱠᱮᱥᱚᱱ ᱨᱩᱯ ᱛᱮ ᱦᱤᱡᱩᱜᱼᱟ ᱟᱨ ᱟᱢ ᱚᱱᱟᱢ ᱧᱮᱞ ᱫᱟᱲᱮᱭᱟᱜᱼᱟ᱾ ᱚᱱᱟ ᱞᱟᱹᱜᱤᱫ ᱠᱟᱱᱟ ᱱᱳᱴᱤᱯᱷᱤᱠᱮᱥᱚᱱ ᱵᱮᱞ᱾ ᱟᱨ ᱡᱟᱫᱟ ᱪᱮᱫ ᱦᱚᱸ ᱵᱟᱹᱱᱩᱜᱼᱟ᱾ ᱟᱨ ᱤᱭᱩᱴᱤᱭᱩᱵᱟᱨ ᱠᱚ ᱨᱚᱲ ᱯᱮ ᱟᱸᱡᱚᱢ ᱠᱟᱜ ᱠᱚᱣᱟ, ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱟᱨ ᱵᱟᱠᱷᱟᱡ ᱫᱚ ᱪᱮᱫ ᱦᱚᱸ ᱵᱟᱯᱮ ᱵᱩᱡᱷᱟᱹᱣ ᱧᱟᱢᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ᱾ ᱟᱢ ᱛᱤᱱᱟᱹᱜ ᱮᱢ ᱧᱮᱞ ᱠᱮᱫᱟ ᱤᱱᱟᱹᱜ ᱮᱢ ᱵᱩᱡᱷᱟᱹᱣ ᱠᱮᱫᱟ, ᱵᱟᱢ ᱧᱮᱞ ᱞᱮᱫᱟ ᱵᱟᱢ ᱵᱩᱡᱷᱟᱹᱣ ᱞᱮᱫᱟ᱾ ᱟᱫᱚ ᱚᱱᱟ ᱠᱟᱛᱷᱟ ᱫᱚ ᱚᱱᱟ ᱤᱭᱟᱹ ᱛᱮᱠᱚ ᱨᱚᱲᱟ ᱡᱮ ᱟᱢ ᱛᱤᱱᱟᱹᱜ ᱡᱟᱫᱟ ᱩᱱᱤᱭᱟᱜ ᱪᱮᱱᱮᱞ ᱨᱮ ᱴᱟᱭᱤᱢ ᱮᱢ ᱮᱢᱟᱜᱼᱟ, ᱩᱱᱟᱹᱜ ᱡᱟᱫᱟ ᱩᱱᱤᱭᱟᱜ ᱣᱟᱪ ᱴᱟᱭᱤᱢ ᱰᱷᱮᱨᱚᱜᱼᱟ᱾ ᱛᱚ ᱣᱟᱪ ᱴᱟᱭᱤᱢ ᱰᱷᱮᱨᱚᱜ ᱠᱷᱟᱡ ᱟᱨᱦᱚᱸ ᱪᱮᱱᱮᱞ ᱟᱨᱦᱚᱸ ᱜᱨᱳᱭᱟ, ᱞᱟᱦᱟ ᱥᱮᱫ ᱪᱟᱞᱟᱜᱼᱟ᱾ ᱛᱚ ᱚᱱᱟ ᱤᱭᱟᱹ ᱛᱮᱠᱚ ᱨᱚᱲᱟ, ᱡᱟᱫᱟ ᱪᱮᱫ ᱦᱚᱸ ᱵᱟᱝ ᱠᱟᱱᱟ᱾ ᱟᱨ ᱛᱮᱦᱮᱧ ᱫᱚ ᱱᱤᱭᱟᱹ ᱠᱚ ᱜᱟᱞᱢᱟᱨᱟᱣ ᱨᱮᱭᱟᱜ ᱜᱮ ᱛᱟᱦᱮᱸ ᱠᱟᱱᱟ᱾ ᱛᱚ ᱤᱧ ᱟᱥᱚᱜ ᱠᱟᱱᱟ ᱡᱮ ᱟᱯᱮ ᱥᱟᱱᱟᱢ ᱠᱚᱯᱮ ᱵᱩᱡᱷᱟᱹᱣ ᱠᱟᱫᱟ᱾ ᱛᱚ ᱢᱟ ᱛᱚᱵᱮ ᱮᱱᱠᱷᱟᱡ ᱫᱚ ᱛᱮᱦᱮᱧ ᱡᱚᱦᱟᱨ, ᱟᱨᱦᱚᱸ ᱵᱚᱱ ᱧᱟᱯᱟᱢᱟ ᱫᱟᱨᱟᱭ ᱵᱷᱤᱰᱤᱭᱳ ᱨᱮ, ᱭᱟᱱᱤ ᱟᱨ ᱢᱤᱫ ᱫᱤᱱ ᱵᱟᱫ᱾ ᱟᱨ ᱤᱧᱟᱹᱜ ᱪᱮᱱᱮᱞ ᱨᱮᱫᱚ ᱵᱷᱤᱰᱤᱭᱳ ᱫᱚ ᱦᱤᱡᱩᱜ ᱠᱟᱱᱟ ᱥᱳᱢᱵᱟᱨ, ᱵᱩᱫᱷᱵᱟᱨ ᱟᱨ ᱥᱩᱠᱨᱵᱟᱨ᱾ ᱱᱤᱭᱟᱹ ᱠᱚ ᱯᱮ ᱫᱤᱱ ᱦᱟᱯᱛᱟ ᱨᱮ ᱤᱧᱟᱹᱜ ᱪᱮᱱᱮᱞ ᱨᱮ ᱵᱷᱤᱰᱤᱭᱳ ᱧᱟᱢᱚᱜᱼᱟ᱾ ᱛᱚ ᱤᱧ ᱦᱚᱸ ᱤᱱᱟᱹᱜᱤᱧ ᱢᱮᱱᱟ, ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱟᱭᱢᱟ ᱦᱚᱲ ᱠᱚ ᱥᱟᱵᱥᱠᱨᱟᱭᱤᱵ ᱠᱟᱫᱟ, ᱩᱱᱠᱩ ᱟᱭᱢᱟ ᱟᱭᱢᱟ ᱥᱟᱨᱦᱟᱣ, ᱟᱭᱢᱟ ᱫᱩᱞᱟᱹᱲ ᱯᱮ ᱮᱢ ᱠᱟᱣᱫᱤᱧᱟ, ᱚᱱᱟ ᱞᱟᱹᱜᱤᱫ ᱟᱯᱮ ᱥᱟᱱᱟᱢ ᱠᱚ ᱟᱨᱦᱚᱸᱧ ᱥᱟᱨᱦᱟᱣᱮᱫ ᱯᱮᱭᱟ᱾ ᱛᱚ ᱟᱨᱦᱚᱸ ᱠᱩᱨᱩᱢᱩᱴᱩᱭ ᱯᱮ, ᱤᱧᱟᱹᱜ ᱵᱷᱤᱰᱤᱭᱳ ᱦᱚᱸ ᱥᱮᱭᱟᱨ ᱠᱟᱹᱛᱤᱧ ᱯᱮ, ᱡᱮᱢᱚᱱ ᱡᱟᱫᱟ ᱟᱨᱦᱚᱸ ᱦᱚᱲ ᱥᱟᱶ ᱧᱟᱯᱟᱢ ᱫᱟᱲᱮᱭᱟᱜᱼᱟ ᱟᱨ ᱡᱟᱫᱟ ᱦᱚᱲ ᱤᱧ ᱥᱚᱸᱜᱮ ᱠᱚ ᱠᱚᱱᱴᱮᱠᱴ ᱫᱟᱲᱮᱭᱟᱜᱼᱟ᱾ ᱛᱚᱵᱮ ᱮᱱᱠᱷᱟᱡ ᱡᱚᱦᱟᱨ᱾